ᱵᱟᱭ ᱛᱟᱲᱟᱢ, ᱟᱨ ᱠᱟᱭᱟᱱ ᱠᱚᱣᱟᱜ ᱦᱚᱨ ᱨᱮ ᱵᱟᱭ ᱛᱟᱦᱮᱱ, ᱟᱨ ᱵᱚᱠᱫᱮᱥ ᱠᱚᱣᱟᱜ ᱫᱩᱲᱩᱵ ᱨᱮ ᱵᱟᱭ ᱫᱩᱲᱩᱵ᱾ ᱵᱤᱪᱠᱚᱢ ᱯᱨᱚᱵᱷᱩᱣᱟᱜ ᱟᱹᱱ ᱨᱮᱜᱮ ᱦᱩᱥ ᱛᱟᱭ ᱫᱚ, ᱟᱨ ᱩᱱᱤᱭᱟᱜ ᱟᱹᱱ ᱨᱮᱜᱮ ᱥᱤᱧ ᱧᱤᱫᱟᱹ ᱠᱷᱚᱸᱫᱽᱨᱚᱝ ᱡᱚᱝ ᱠᱟᱱ᱾ ᱩᱱᱤ ᱫᱚ ᱟᱹᱛᱩᱜ ᱠᱟᱱ ᱜᱟᱰᱟ ᱟᱲᱮ ᱞᱮᱠᱟ, ᱨᱚᱦᱚᱭ ᱠᱟᱱ ᱫᱟᱨᱮ ᱞᱮᱠᱟᱱᱟᱭ᱾ ᱚᱱᱮ ᱚᱱᱟ ᱚᱠᱛᱮ ᱨᱮ ᱡᱚ ᱡᱚᱜ ᱠᱟᱱ ᱟᱨ ᱥᱟᱠᱟᱢ ᱫᱚ ᱵᱟᱝ ᱛᱚᱞᱢᱚᱡᱚᱜ᱾ ᱡᱟᱦᱟᱸᱭ ᱜᱮ ᱠᱟᱹᱢᱤ, ᱚᱱᱟ ᱫᱚ ᱡᱚ ᱵᱟᱦᱟᱜ ᱛᱟᱭᱟ᱾ ᱵᱮᱫᱷᱚᱨᱚᱢ ᱠᱚᱫᱚ ᱵᱟᱠᱚ ᱚᱱᱠᱟᱱᱟ, ᱵᱤᱪᱠᱚᱢ ᱵᱩᱥᱟᱹ ᱞᱮᱠᱟᱱᱟ ᱠᱚ, ᱚᱠᱟ ᱦᱚᱭ ᱛᱮ ᱚᱴᱟᱝ ᱜᱤᱰᱤᱭᱟᱭ᱾ ᱥᱮᱨᱮᱧ ᱠᱚ 100 ᱦᱟᱹᱴᱤᱧ 1 ᱠᱷᱚᱱ 5 ᱠᱟᱹᱞᱤ ᱦᱟᱹᱵᱤᱡ᱾ ᱯᱨᱚᱵᱷᱩ ᱜᱩᱱ ᱢᱟᱱᱟᱣ ᱡᱚᱦᱟᱨᱟᱭ ᱯᱮ, ᱮ ᱜᱚᱴᱟ ᱫᱷᱟᱹᱨᱛᱤ ᱨᱮᱱ ᱠᱚ᱾ ᱨᱟᱹᱥᱠᱟᱹ ᱛᱮ ᱯᱨᱚᱵᱷᱩ ᱴᱷᱮᱱ ᱠᱷᱟᱴᱟᱜ ᱯᱮ, ᱦᱩᱞᱟᱹᱥ ᱟᱛᱮ ᱩᱱᱤ ᱥᱟᱢᱟᱝ ᱨᱮ ᱦᱤᱡᱩᱜ ᱯᱮ᱾ ᱵᱟᱰᱟᱭ ᱯᱮ, ᱯᱨᱚᱵᱷᱩ ᱜᱮ ᱤᱥᱚᱨ ᱠᱟᱱᱟᱭ ᱢᱮᱱᱛᱮ᱾ ᱩᱱᱤ ᱜᱮᱭ ᱵᱮᱱᱟᱣ ᱟᱠᱟᱫ ᱵᱚᱱᱟ ᱟᱨ ᱩᱱᱤ ᱨᱮᱱ ᱠᱟᱱ ᱜᱮᱭᱟ ᱵᱚᱱ᱾ ᱩᱱᱤ ᱨᱮᱱ ᱦᱚᱲ ᱠᱚ ᱟᱨ ᱩᱱᱤᱭᱟᱜ ᱟᱹᱛᱤᱧ ᱴᱟᱺᱰᱤ ᱠᱚᱨᱮᱱ ᱵᱷᱤᱰᱤ ᱠᱚᱜᱮ᱾ ᱜᱩᱱ ᱢᱟᱱᱟᱣ ᱡᱚᱦᱟᱨᱟᱭ ᱯᱮ ᱩᱱᱤᱭᱟᱜ ᱫᱩᱣᱟᱨᱟ ᱠᱚᱛᱮ ᱵᱚᱞᱚᱜ ᱯᱮ᱾ ᱥᱟᱨᱦᱟᱣ ᱯᱮ ᱩᱱᱤᱭᱟᱜ ᱵᱟᱠᱮ ᱨᱟᱪᱟ ᱠᱚᱛᱮ ᱜᱮ᱾ ᱜᱩᱱ ᱢᱟᱱᱟᱣ ᱡᱚᱦᱟᱨᱟᱭ ᱯᱮ, ᱩᱱᱤᱭᱟᱜ ᱧᱩᱛᱩᱢ ᱥᱟᱨᱦᱟᱣ ᱛᱟᱭ ᱯᱮ᱾ ᱮᱱᱛᱮ ᱯᱨᱚᱵᱷᱩ ᱫᱚᱭ ᱵᱷᱟᱜᱮ ᱜᱮᱭᱟ ᱟᱨ ᱫᱟᱭᱟ ᱫᱚ ᱡᱟᱡᱩ ᱜᱮᱛᱟᱭᱟ, ᱟᱨ ᱩᱱᱤᱭᱟᱜ ᱯᱟᱹᱛᱭᱟᱹᱣ ᱫᱚ ᱯᱤᱲᱦᱤ ᱪᱮᱛᱟᱱ ᱯᱤᱲᱦᱤ ᱜᱮ᱾ ᱡᱚᱦᱟᱱ᱾ Next, next. ᱴᱷᱤᱠ᱾ ᱤᱧᱟᱹᱜ ᱧᱩᱛᱩᱢ ᱫᱚ ᱠᱟᱱᱟ ᱨᱤᱱᱟ ᱦᱮᱢᱵᱨᱚᱢ᱾ ᱤᱧ ᱫᱚ ᱵᱟᱭᱵᱮᱞ ᱠᱟᱹᱦᱱᱤ ᱨᱚᱲ ᱞᱟᱹᱜᱤᱫ᱾